ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱛᱮᱦᱮᱧ ᱫᱤᱞᱞᱤ ᱨᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱥᱟᱞᱟᱜ ᱮ ᱧᱟᱯᱟᱢ ᱮᱱᱟ᱾ ᱯᱷᱮᱠ IAS ᱛᱟᱭᱚᱢ ᱱᱤᱛ ᱫᱚ ᱯᱷᱮᱠ IPS ᱦᱚᱸᱭ ᱧᱟᱢ ᱮᱱᱟ ᱠᱳᱞᱠᱟᱛᱟ ᱨᱮ᱾ ᱩᱱᱤ ᱫᱚ ᱱᱤᱞ ᱵᱟᱹᱛᱤ ᱞᱟᱜᱟᱣ ᱠᱟᱛᱮ ᱜᱟᱹᱰᱤ ᱛᱮ ᱱᱤᱨᱟᱯᱚᱛᱛᱟ ᱨᱚᱠᱠᱷᱤ ᱥᱟᱞᱟᱜ ᱮ ᱫᱟᱬᱟᱱ ᱛᱟᱦᱮᱸᱫ᱾ ᱢᱩᱠᱩᱞ ᱨᱚᱭᱟᱜ ᱫᱤᱞᱞᱤ ᱨᱮᱱᱟᱜ ᱚᱲᱟᱜ ᱨᱮ ᱥᱟᱝᱥᱚᱫ ᱥᱩᱥᱤᱞ ᱢᱚᱱᱰᱚᱞ, ᱛᱚᱵᱮ ᱠᱮᱢᱮᱨᱟ ᱧᱮᱞ ᱛᱟᱭᱚᱢ ᱜᱮ ᱢᱮᱫᱦᱟᱭ ᱮᱥᱮᱫ ᱠᱮᱫ ᱛᱟᱭᱟ ᱥᱩᱥᱤᱞ ᱢᱚᱱᱰᱚᱞ ᱫᱚ᱾ ᱥᱠᱩᱞ ᱠᱚᱞᱮᱡᱽ ᱥᱟᱶᱛᱮ ᱟᱹᱰᱤ ᱜᱟᱱ ᱵᱤᱱᱤᱰ ᱨᱮᱦᱚᱸ ᱧᱮᱞᱚᱜ ᱠᱟᱱᱟ ᱯᱷᱮᱠ ST certificate, ᱟᱨ ᱚᱱᱟ ᱠᱚ ᱨᱩᱠᱷᱟᱹ ᱫᱟᱨᱟᱢ ᱞᱟᱹᱜᱤᱫ ᱛᱮ ᱠᱟᱨᱟᱱᱫᱤᱜᱤ ᱵᱞᱚᱠ ᱠᱩᱢᱩᱴ ᱛᱮᱭᱟᱨ ᱞᱟᱹᱜᱤᱫ ᱢᱤᱫ ᱫᱩᱯᱲᱩᱵ ᱠᱚ ᱦᱚᱦᱚ ᱟᱠᱟᱫᱟ ᱥᱤᱰᱩᱞ ᱴᱨᱟᱭᱤᱵ ᱣᱮᱞᱯᱷᱮᱭᱟᱨ ᱮᱥᱳᱥᱤᱭᱮᱥᱚᱱ᱾ ᱥᱚᱨᱠᱟᱨᱤ ᱠᱟᱹᱢᱤᱭᱟᱹ ᱞᱮᱠᱟ ᱫᱤᱥᱩᱣᱟᱹ ᱰᱚᱜᱚᱨᱤᱭᱟᱹ ᱠᱚᱦᱚᱸ ᱧᱟᱢ ᱟᱠᱚ ᱦᱮᱞᱛᱷ ᱤᱱᱥᱩᱨᱮᱱᱥ ᱥᱠᱤᱢ ᱨᱮᱭᱟᱜ ᱥᱟᱱᱟᱢ ᱞᱮᱠᱟᱱ ᱥᱩᱵᱤᱫᱷᱟ, ᱢᱮᱱ ᱠᱮᱫᱟᱭ CM ᱢᱚᱱᱳᱦᱚᱨ ᱞᱟᱞ ᱠᱷᱟᱴᱴᱟᱨ᱾ ᱛᱮᱦᱮᱧ ᱫᱤᱞᱞᱤ ᱨᱮ 2 ᱴᱟᱲᱟᱝ ᱚᱠᱛᱚ ᱢᱚᱢᱚᱛᱟ ᱵᱮᱱᱟᱨᱡᱤ ᱧᱟᱯᱟᱢ ᱟᱠᱟᱱᱟᱭ ᱠᱚᱝᱜᱨᱮᱥ ᱱᱮᱛᱟ ᱠᱚᱢᱚᱞᱱᱟᱛᱷ ᱥᱟᱶᱛᱮ᱾ ᱫᱤᱥᱚᱢ ᱨᱮ 24 ᱜᱷᱚᱱᱴᱟ ᱨᱮ 30,811 ᱜᱚᱴᱟᱝ ᱦᱚᱲ ᱠᱳᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱᱟ ᱟᱨ 418 ᱜᱚᱴᱟᱝ ᱦᱚᱲ ᱠᱚ ᱜᱚᱡ ᱜᱩᱨ ᱟᱠᱟᱱᱟ᱾ ᱯᱚᱨᱱ ᱵᱷᱤᱰᱤᱭᱳ ᱠᱚᱨᱟᱣ ᱠᱷᱟᱹᱛᱤᱨ ᱛᱮ 14 ᱫᱤᱱ ᱨᱮᱭᱟᱜ ᱡᱮᱞ ᱦᱩᱭᱮᱱ ᱛᱟᱭᱟ ᱤᱱᱰᱟᱥᱴᱨᱤᱭᱟᱞᱤᱥᱴ ᱨᱟᱡᱽ ᱠᱩᱱᱫᱽᱨᱟᱣᱟᱜ᱾ ᱡᱚᱦᱟᱨ, ᱤᱧ ᱞᱚᱫᱚᱢ ᱢᱩᱨᱢᱩ᱾ ᱴᱨᱟᱭᱤᱵᱽ ᱴᱤᱵᱷᱤ ᱨᱮᱱᱟᱜ ᱱᱚᱣᱟ ᱠᱷᱚᱵᱚᱨ ᱫᱤᱱ ᱵᱷᱚᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱪᱚᱞᱚ ᱵᱚᱱ ᱧᱮᱞᱟ ᱛᱮᱦᱮᱧᱟᱜ ᱥᱚᱨᱮᱥ ᱥᱚᱨᱮᱥ ᱠᱷᱚᱵᱚᱨ ᱠᱚ᱾ ᱢᱮᱱᱠᱷᱟᱱ ᱚᱱᱟ ᱞᱟᱦᱟᱨᱮ ᱢᱤᱫᱴᱟᱝ ᱢᱟᱨᱟᱝ ᱠᱷᱚᱵᱚᱨ, ᱢᱮᱱᱫᱚ ᱦᱟᱞᱮ ᱜᱮ ᱱᱤᱛᱚᱜ ᱜᱮ ᱠᱤᱪᱷᱩ ᱠᱷᱚᱱ ᱢᱟᱲᱟᱝ ᱨᱮ ᱢᱚᱢᱚᱛᱟ ᱵᱮᱱᱟᱨᱡᱤ ᱧᱟᱯᱟᱢ ᱮᱱᱟᱭ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱥᱟᱞᱟᱜ ᱟᱨ ᱟᱭᱢᱟ ᱠᱤᱪᱷᱩ ᱜᱟᱞᱢᱟᱨᱟᱣ ᱠᱚᱦᱚᱸ ᱦᱩᱭᱮᱱ ᱛᱟᱹᱠᱤᱱᱟ᱾ ᱢᱮᱱᱠᱷᱟᱱ ᱱᱤᱛᱚᱜ ᱢᱮᱱᱟᱭ ᱠᱟᱫᱮᱭᱟ ᱢᱚᱢᱚᱛᱟ ᱵᱮᱱᱟᱨᱡᱤ ᱞᱟᱭᱤᱵᱷ ᱨᱮ, ᱪᱚᱞᱚ ᱵᱚᱱ ᱥᱮᱱ ᱞᱮᱱ ᱜᱮ ᱚᱸᱰᱮ᱾ और आज जैसे कमलनाथ जी, आनंद शर्मा जी, ये लोग आए और भी लोग आने वाला है, जर्नलिस्ट भी इसका अंदर में है। तो हम लोग पुराना दिन का बात, नया दिन का बात मिलजुल के ही करते हैं। कल मेरे को सोनिया जी का पास भी, सोनिया जी मेरे को चाय पे बोला, तो मैं कल चाय पे चर्चा करने के लिए जाएंगे। और परसों दिन राष्ट्रपति जी ने कश्मीर में है, उन्होंने टाइम जरूर दिया है, लेकिन दिक्कत यही है कि हम तो डबल वैक्सीनेशन किया है, लेकिन वो लोग कहते हैं फिर आरटीपीसीआर करना चाहिए। कि हर आदमी को उम्मीद का साथ में ही काम करना पड़ता है। अगर उम्मीद नहीं रहते हैं तो जिंदगी बर्बाद हो जाता है। उम्मीद हमारा है। Did you talk to Prime Minister? Did you raise the issue with Prime Minister? By-election I didn't discuss, but I want that Election Commission must take the by-election in a proper time. ᱟᱵᱚ ᱵᱚᱱ ᱟᱸᱡᱚᱢ ᱠᱮᱫᱟ ᱢᱚᱢᱚᱛᱟ ᱵᱮᱱᱟᱨᱡᱤᱭᱟᱜ ᱠᱟᱛᱷᱟ, ᱡᱟᱦᱟᱸ ᱨᱮᱫᱚ ᱟᱭᱢᱟ ᱞᱮᱠᱟᱱ ᱠᱟᱛᱷᱟ ᱠᱚ ᱱᱚᱰᱮᱭ ᱥᱚᱫᱚᱨ ᱥᱟᱢᱟᱝ ᱨᱮ ᱫᱚᱦᱚ ᱟᱠᱟᱫᱟᱭ᱾ ᱱᱚᱰᱮ ᱫᱟᱨᱟᱭ ᱠᱟᱱ 2024 ᱨᱮᱱᱟᱜ ᱵᱟᱪᱷᱱᱟᱣ, ᱢᱮᱱᱫᱚ ᱞᱳᱠᱥᱚᱵᱷᱟ ᱵᱟᱪᱷᱱᱟᱣ ᱨᱮᱱᱟᱜ ᱠᱟᱛᱷᱟ ᱦᱚᱸ ᱥᱟᱢᱟᱝ ᱨᱮ ᱦᱮᱡ ᱟᱠᱟᱱᱟ᱾ ᱥᱟᱶᱛᱮ ᱤᱭᱩᱯᱤ, ᱯᱟᱧᱡᱟᱵᱽ ᱠᱚᱨᱮᱱᱟᱜ ᱡᱟᱦᱟᱸ ᱵᱟᱪᱷᱱᱟᱣ ᱢᱮᱱᱟᱜ ᱟᱠᱟᱫᱟ, ᱵᱤᱫᱷᱟᱱ ᱥᱚᱵᱷᱟ ᱵᱟᱪᱷᱱᱟᱣ, ᱚᱱᱟ ᱦᱚᱸ ᱥᱟᱢᱟᱝ ᱨᱮᱜᱮ ᱟᱹᱜᱩ ᱠᱟᱫᱟ᱾ ᱚᱱᱟ ᱥᱟᱶ ᱥᱟᱶᱛᱮ ᱛᱨᱤᱯᱩᱨᱟ ᱨᱮ ᱡᱟᱦᱟᱸᱭ ᱴᱤᱮᱢᱥᱤ ᱨᱮᱱ ᱠᱟᱹᱢᱤᱭᱟᱹᱨ ᱠᱚ ᱦᱳᱢ ᱮᱨᱮᱥᱴ ᱠᱟᱛᱮ ᱢᱮᱱᱟᱜ ᱟᱠᱟᱫ ᱠᱚᱣᱟ, ᱩᱱᱠᱩᱣᱟᱜ ᱠᱟᱛᱷᱟ ᱦᱚᱸ ᱱᱚᱰᱮ ᱥᱟᱢᱟᱝ ᱨᱮᱭ ᱫᱚᱦᱚ ᱟᱠᱟᱫᱟ ᱛᱤᱦᱤᱧ ᱞᱮᱠᱟᱱ ᱫᱤᱱ ᱨᱮ᱾ ᱮᱱᱛᱮ ᱠᱷᱟᱱ ᱱᱟᱦᱟᱜ ᱚᱠᱛᱚ ᱨᱮ ᱨᱟᱡᱽᱟᱹᱨᱤ ᱨᱮᱱᱟᱜ ᱡᱚᱛᱚ ᱠᱷᱚᱱ ᱢᱟᱨᱟᱝ ᱞᱟᱹᱲᱦᱟᱹᱭ, ᱢᱮᱱᱫᱚ ᱞᱳᱠᱥᱚᱵᱷᱟ ᱨᱮᱱᱟᱜ ᱵᱟᱪᱷᱱᱟᱣ, ᱚᱱᱟ ᱵᱟᱪᱷᱱᱟᱣ ᱵᱟᱵᱚᱫ ᱛᱮᱜᱮ ᱢᱤᱫᱴᱟᱝ ᱟᱹᱰᱤ ᱢᱟᱨᱟᱝ ᱢᱤᱫᱴᱟᱝ ᱯᱞᱮᱱ ᱟᱛᱮ ᱛᱤᱦᱤᱧ ᱥᱟᱢᱟᱝ ᱨᱮ ᱦᱮᱡ ᱟᱠᱟᱱᱟᱭ ᱢᱚᱢᱚᱛᱟ ᱵᱮᱱᱟᱨᱡᱤ᱾ ᱟᱨ ᱱᱚᱣᱟ ᱨᱮ ᱡᱟᱦᱟᱸᱭ ᱚᱯᱳᱡᱤᱥᱚᱱ ᱞᱤᱰᱟᱨ ᱠᱚ ᱢᱮᱱᱟᱜ ᱟᱠᱟᱫ ᱠᱚᱣᱟ, ᱥᱮᱱᱴᱨᱟᱞ ᱨᱮᱱ ᱚᱯᱳᱡᱤᱥᱚᱱ ᱞᱤᱰᱟᱨ ᱡᱟᱦᱟᱸᱭ ᱢᱮᱱᱟᱜ ᱟᱠᱟᱫ ᱠᱚᱣᱟ, ᱥᱟᱱᱟᱢ ᱯᱟᱨᱴᱤ ᱜᱮ, ᱥᱟᱱᱟᱢ ᱯᱚᱞᱤᱴᱤᱥᱤᱭᱟᱱ ᱜᱮ ᱛᱤᱦᱤᱧ ᱢᱚᱢᱚᱛᱟ ᱵᱮᱱᱟᱨᱡᱤ ᱜᱚᱲᱚ ᱥᱚᱯᱚᱦᱚᱫ ᱨᱮᱠᱚ ᱛᱤᱸᱜᱩ ᱦᱤᱡᱩᱜ ᱠᱟᱱᱟ, ᱥᱮ ᱥᱟᱱᱟᱢ ᱦᱚᱲ ᱜᱮ ᱧᱟᱯᱟᱢᱚᱜ ᱞᱟᱹᱜᱤᱫ ᱠᱚ ᱠᱷᱚᱡᱽ ᱟᱠᱟᱱᱟ᱾ ᱛᱤᱨᱮ ᱥᱳᱱᱤᱭᱟ ᱜᱟᱱᱫᱷᱤ, ᱛᱤᱨᱮ ᱚᱨᱵᱤᱱᱫ ᱠᱮᱡᱨᱤᱣᱟᱞ, ᱛᱚ ᱥᱟᱱᱟᱢ ᱞᱮᱠᱟᱱ ᱯᱟᱨᱴᱤ ᱨᱮᱱ ᱱᱮᱛᱟ ᱠᱚᱜᱮ ᱢᱚᱢᱚᱛᱟ ᱵᱮᱱᱟᱨᱡᱤ ᱜᱚᱲᱚ ᱥᱚᱯᱚᱦᱚᱫ ᱮᱢ ᱨᱮᱱᱟᱜ ᱦᱚᱸ ᱠᱟᱛᱷᱟ ᱠᱚ ᱢᱮᱱ ᱟᱠᱟᱫᱟ᱾ ᱡᱟᱦᱟᱸ ᱞᱮᱠᱟ ᱟᱵᱚ ᱵᱚᱱ ᱧᱮᱞ ᱟᱠᱟᱫᱟ, ᱳᱭᱮᱥᱴ ᱵᱮᱝᱜᱚᱞ ᱨᱮ ᱵᱤᱢᱟᱱ ᱵᱚᱥᱩ ᱦᱚᱸᱭ ᱞᱟᱹᱭ ᱟᱠᱟᱫᱟ ᱡᱮ ᱠᱮᱱᱫᱨᱚ ᱥᱚᱨᱠᱟᱨ ᱵᱤᱨᱳᱫᱷ ᱨᱮ ᱴᱤᱮᱢᱥᱤ ᱥᱟᱞᱟᱜ ᱦᱚᱸ ᱩᱱᱤ ᱜᱟᱴᱵᱟᱱᱫᱷᱚᱱ ᱫᱟᱲᱮᱭᱟᱜᱼᱟᱭ, ᱱᱚᱝᱠᱟᱱᱟᱜ ᱠᱟᱛᱷᱟ ᱟᱵᱚ ᱥᱟᱢᱟᱝ ᱨᱮ ᱦᱮᱡ ᱟᱠᱟᱱᱟ᱾ ᱮᱱᱛᱮ ᱠᱷᱟᱱ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱛᱟᱞᱢᱟ ᱥᱚᱨᱠᱟᱨ ᱵᱤᱨᱩᱫᱷ ᱨᱮ ᱡᱟᱦᱟᱸᱭ ᱥᱚᱨᱠᱟᱨᱮ ᱵᱮᱱᱟᱣ ᱠᱟᱱᱟᱭ, ᱴᱤᱮᱢᱥᱤᱭᱟᱜ ᱫᱩ ᱫᱮᱞᱟᱛᱮ 21ᱥᱮ ᱡᱩᱞᱟᱭ ᱨᱮᱱᱟᱜ ᱥᱚᱦᱤᱫ ᱢᱚᱧᱪ ᱠᱷᱚᱱ ᱥᱮ ᱚᱱᱟ ᱡᱤᱭᱟᱹᱛ ᱢᱟᱦᱟ ᱢᱟᱱᱟᱣ ᱵᱷᱟᱠᱨᱟ ᱨᱮᱜᱮ, ᱩᱱ ᱚᱠᱛᱚ ᱨᱮᱜᱮ ᱢᱚᱢᱚᱛᱟ ᱵᱮᱱᱟᱨᱡᱤ ᱞᱟᱹᱭ ᱞᱮᱫᱟᱭ ᱡᱮ ᱥᱟᱱᱟᱢ ᱨᱟᱡᱽᱟᱹᱨᱤ ᱫᱚᱞ ᱠᱚ ᱠᱮᱱᱫᱨᱚ ᱥᱚᱨᱠᱟᱨ ᱵᱤᱨᱩᱫᱷ ᱨᱮ ᱥᱮ ᱚᱯᱳᱡᱤᱥᱚᱱ ᱨᱮ ᱡᱟᱦᱟᱸᱭ ᱠᱚ ᱢᱮᱱᱟᱜ ᱟᱠᱟᱫ ᱠᱚᱣᱟ, ᱡᱚᱛᱚ ᱢᱤᱫ ᱜᱩᱴ ᱠᱟᱛᱮ ᱛᱤᱸᱜᱩᱱ ᱞᱟᱹᱜᱤᱫ ᱨᱮᱱᱟᱜ ᱠᱟᱛᱷᱟᱭ ᱢᱮᱱ ᱟᱠᱟᱫᱟ ᱟᱨ ᱥᱟᱶᱛᱮ ᱠᱮᱱᱫᱨᱚ ᱥᱚᱨᱠᱟᱨ ᱪᱮᱫ ᱞᱮᱠᱟᱨᱮ ᱚᱪᱚᱜᱮ ᱦᱩᱭᱩᱜᱼᱟ ᱫᱟᱨᱟᱭ ᱠᱟᱱ 24 ᱞᱳᱠᱥᱚᱵᱷᱟ ᱵᱟᱪᱷᱱᱟᱣ ᱨᱮ, ᱚᱱᱟ ᱨᱮᱱᱟᱜ ᱦᱚᱸᱠᱚ ᱴᱷᱟᱹᱣᱠᱟᱹ ᱜᱟᱞᱢᱟᱨᱟᱣᱟ᱾ ᱮᱱᱛᱮ ᱠᱷᱟᱱ ᱛᱤᱦᱤᱧ ᱱᱚᱨᱮᱱᱫᱨᱚ ᱢᱳᱫᱤ ᱥᱟᱞᱟᱜ ᱧᱟᱯᱟᱢ ᱦᱚᱸ ᱦᱩᱭᱮᱱ ᱛᱟᱭᱟ ᱢᱚᱢᱚᱛᱟ ᱵᱮᱱᱟᱨᱡᱤᱭᱟᱜ, ᱟᱨ ᱚᱱᱟ ᱧᱟᱯᱟᱢ ᱨᱮ ᱜᱟᱯᱟᱞᱢᱟᱨᱟᱣ ᱦᱚᱸ ᱟᱭᱢᱟ ᱠᱤᱪᱷᱩ ᱦᱩᱭᱮᱱᱟ᱾ ᱟᱨ ᱚᱱᱟ ᱠᱚ ᱢᱩᱫᱽᱨᱮ ᱠᱳᱨᱳᱱᱟ ᱵᱷᱮᱠᱥᱤᱱ ᱤᱫᱤ ᱠᱟᱛᱮ ᱜᱟᱞᱢᱟᱨᱟᱣ ᱦᱩᱭᱮᱱᱟ, ᱡᱮ ᱠᱳᱨᱳᱱᱟ ᱵᱷᱮᱠᱥᱤᱱ ᱱᱤᱛ ᱦᱟᱹᱵᱤᱡ ᱛᱮ ᱴᱷᱤᱠ ᱴᱷᱟᱠ ᱟᱹᱣᱨᱤ ᱥᱮᱴᱮᱨᱚᱜᱼᱟ ᱯᱚᱨᱡᱟᱯᱛᱚ ᱯᱚᱨᱤᱢᱟᱱ ᱛᱮ, ᱢᱟᱱᱮ ᱡᱟᱦᱟᱸ ᱛᱤᱱᱟᱹᱜ ᱞᱟᱹᱠᱛᱤ ᱠᱟᱱᱟ ᱩᱱᱟᱹᱜ ᱜᱟᱱ ᱟᱹᱣᱨᱤ ᱥᱮᱴᱮᱨᱚᱜᱼᱟ ᱳᱭᱮᱥᱴ ᱵᱮᱝᱜᱚᱞ ᱨᱮ᱾ ᱱᱚᱝᱠᱟᱱ ᱥᱟᱱᱟᱢ ᱠᱟᱛᱷᱟ ᱠᱚ ᱫᱚᱦᱚ ᱠᱟᱛᱮ ᱢᱚᱢᱚᱛᱟ ᱵᱮᱱᱟᱨᱡᱤ ᱟᱨ ᱯᱨᱚᱫᱷᱟᱱ ᱢᱚᱱᱛᱨᱤᱭᱟᱜ ᱱᱚᱣᱟ ᱜᱟᱯᱟᱞᱢᱟᱨᱟᱣ ᱦᱩᱭᱮᱱ ᱛᱟᱹᱠᱤᱱᱟ᱾ ᱮᱱᱛᱮ ᱠᱷᱟᱱ ᱱᱟᱦᱟᱜ ᱚᱠᱛᱚ ᱨᱮ ᱢᱚᱢᱚᱛᱟ ᱵᱮᱱᱟᱨᱡᱤ ᱯᱮ ᱯᱮ ᱫᱷᱟᱣ ᱵᱮᱝᱜᱚᱞ ᱨᱮᱱᱟᱜ ᱵᱤᱫᱷᱟᱱ ᱥᱚᱵᱷᱟ ᱵᱟᱪᱷᱱᱟᱣ ᱨᱮ ᱡᱤᱛᱠᱟᱹᱨ ᱠᱟᱛᱮ ᱛᱷᱟᱨᱰ ᱵᱟᱨ, ᱢᱮᱱᱫᱚ ᱛᱮᱥᱟᱨ ᱫᱷᱟᱣ ᱡᱤᱛᱠᱟᱹᱨ ᱠᱟᱛᱮ ᱯᱳᱭᱞᱳ ᱫᱷᱟᱣ ᱫᱤᱞᱞᱤ ᱥᱮᱴᱮᱨ ᱠᱟᱛᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱥᱟᱞᱟᱜ ᱮ ᱧᱟᱯᱟᱢ ᱮᱱᱟ᱾ ᱮᱱᱛᱮ ᱠᱷᱟᱱ ᱪᱚᱞᱚ, ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱵᱚᱱ ᱧᱮᱞᱟ ᱵᱟᱹᱲᱛᱤ ᱠᱷᱚᱵᱚᱨ ᱠᱚ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱱᱚᱣᱟ ᱠᱷᱚᱵᱚᱨ ᱫᱤᱱ ᱵᱷᱚᱨ ᱟᱠᱷᱲᱟ ᱨᱮ ᱥᱟᱹᱜᱩᱱ ᱫᱟᱨᱟᱢ᱾ ᱟᱨ ᱪᱚᱞᱚ ᱵᱚᱱ ᱧᱮᱞ ᱞᱮᱜᱮ ᱵᱟᱹᱲᱛᱤ ᱠᱷᱚᱵᱚᱨ ᱠᱚ᱾ ᱥᱟᱝᱥᱚᱫ ᱢᱚᱱᱥᱩᱱ ᱥᱚᱛᱨᱚ ᱠᱟᱹᱢᱤ ᱦᱚᱨᱟ ᱨᱮᱱᱟᱜ ᱛᱮᱦᱮᱧ 9 ᱢᱟᱦᱟ ᱠᱟᱱᱟ᱾ ᱟᱨ ᱥᱟᱝᱥᱚᱫ ᱨᱮᱱᱟᱜ ᱯᱩᱭᱞᱩ ᱢᱟᱦᱟ ᱠᱷᱚᱱ ᱜᱮ ᱚᱯᱳᱡᱤᱥᱚᱱ ᱯᱟᱨᱴᱤ ᱛᱟᱞᱢᱟ ᱥᱚᱨᱠᱟᱨ ᱮᱥᱮᱫ ᱞᱟᱹᱜᱤᱫ ᱯᱮᱜᱟᱥᱟᱥ ᱥᱯᱟᱭᱣᱮᱭᱟᱨ, ᱪᱟᱹᱥᱤ ᱦᱩᱞᱥᱟᱹᱭ, ᱯᱮᱴᱨᱳᱞ ᱰᱤᱡᱮᱞ ᱨᱮᱱᱟᱜ ᱡᱟᱹᱥᱛᱤ ᱜᱚᱱᱚᱝ, ᱟᱨᱦᱚᱸ ᱮᱢᱟᱱ ᱠᱟᱛᱷᱟ ᱠᱚ ᱤᱫᱤ ᱠᱟᱛᱮ ᱠᱟᱛᱷᱟ ᱨᱟᱯᱟᱪᱟᱜ ᱠᱚ ᱥᱤᱨᱡᱟᱹᱣ ᱞᱮᱫᱟ᱾ ᱟᱨ ᱛᱮᱦᱮᱧ ᱦᱚᱸ ᱢᱚᱱᱥᱩᱱ ᱥᱚᱛᱨᱚ ᱮᱛᱚᱦᱚᱵ ᱛᱚᱨᱟ ᱠᱷᱚᱱ ᱜᱮ ᱵᱟᱱᱟᱨ ᱥᱚᱫᱚᱱ ᱨᱮ ᱵᱤᱨᱳᱫᱷᱤ ᱠᱚᱣᱟᱜ ᱠᱟᱛᱷᱟ ᱨᱟᱯᱟᱪᱟᱜ ᱞᱮᱛᱟᱲ ᱜᱮ ᱢᱮᱱᱟᱜ ᱟᱠᱟᱫᱟ᱾ ᱮᱱᱛᱮ ᱠᱷᱟᱱ ᱚᱱᱟ ᱛᱟᱭᱚᱢ ᱢᱚᱱᱥᱩᱱ ᱥᱚᱛᱨᱚ ᱨᱮᱱᱟᱜ ᱠᱟᱹᱢᱤ ᱦᱚᱨᱟ ᱛᱷᱤᱨ ᱠᱟᱛᱮ, ᱢᱮᱱᱫᱚ 2 ᱵᱟᱡᱮ ᱦᱟᱹᱵᱤᱡ ᱛᱷᱤᱨ ᱛᱟᱦᱮᱸ ᱠᱟᱱᱟ᱾ ᱛᱤᱱᱟᱹᱜ ᱫᱤᱱ ᱦᱟᱹᱵᱤᱡ ᱱᱚᱣᱟ ᱢᱚᱱᱥᱩᱱ ᱥᱚᱛᱨᱚ ᱱᱤᱛ ᱪᱟᱞᱟᱜᱼᱟ? ᱫᱤᱱᱟᱹᱢ ᱫᱤᱱ ᱜᱮ ᱟᱭᱢᱟ ᱮᱴᱠᱮᱴᱚᱬᱮ ᱱᱚᱣᱟ ᱠᱟᱹᱢᱤ ᱦᱚᱨᱟ ᱨᱮ ᱧᱮᱞ ᱧᱟᱢᱚᱜᱚᱜ ᱠᱟᱱᱟ᱾ ᱮᱱᱛᱮ ᱠᱷᱟᱱ ᱡᱟᱦᱟᱸ 31 ᱜᱚᱴᱟᱝ ᱵᱤᱫᱷᱮᱭᱚᱠ ᱟᱛᱮ ᱜᱟᱞᱢᱟᱨᱟᱣ ᱨᱮᱱᱟᱜ ᱠᱟᱛᱷᱟ ᱛᱟᱦᱮᱸ ᱠᱟᱱᱟ, ᱚᱱᱟ ᱛᱤᱥ ᱯᱩᱨᱟᱹᱜᱼᱟ? ᱱᱟᱦᱟᱜ ᱚᱠᱛᱚ ᱨᱮᱵᱚᱱ ᱧᱮᱞ ᱮᱫᱟ ᱨᱟᱡᱽᱡᱚᱥᱚᱵᱷᱟ ᱟᱨ ᱞᱳᱠᱥᱚᱵᱷᱟ ᱵᱟᱱᱟᱨ ᱥᱚᱫᱚᱱ ᱨᱮᱜᱮ ᱵᱤᱨᱳᱫᱷᱤ ᱠᱚ ᱟᱨ ᱱᱤᱛ ᱡᱟᱦᱟᱸᱭ ᱠᱷᱚᱢᱚᱛᱟ ᱨᱮ ᱢᱮᱱᱟᱜ ᱟᱠᱟᱫ ᱠᱚᱣᱟ, ᱢᱮᱱᱫᱚ ᱛᱟᱞᱢᱟ ᱥᱚᱨᱠᱟᱨ, ᱩᱱᱠᱩ ᱢᱩᱫᱽᱨᱮ ᱢᱤᱫ ᱞᱮᱛᱟᱲ ᱠᱟᱛᱷᱟ ᱨᱟᱯᱟᱪᱟᱜ ᱪᱟᱞᱟᱜ ᱠᱟᱱ ᱜᱮᱭᱟ᱾ ᱪᱮᱫᱟᱜ ᱥᱮ ᱵᱤᱨᱳᱫᱷᱤ ᱠᱚ ᱥᱮ ᱚᱯᱳᱡᱤᱥᱚᱱ ᱡᱟᱦᱟᱸᱭ ᱞᱤᱰᱟᱨ ᱠᱟᱱᱟ ᱠᱚ, ᱩᱱᱠᱩ ᱟᱭᱢᱟ ᱞᱮᱠᱟᱱ ᱠᱩᱠᱞᱤ ᱠᱚ ᱫᱚᱦᱚᱭᱮᱫᱟ, ᱚᱱᱟ ᱨᱮᱱᱟᱜ ᱛᱮᱞᱟ ᱵᱟᱝ ᱠᱚ ᱧᱟᱢ ᱮᱫᱟ᱾ ᱟᱨ ᱚᱱᱟ ᱞᱮᱠᱟ ᱨᱮᱜᱮ ᱱᱚᱣᱟ ᱦᱟᱝᱜᱟᱢᱟ ᱵᱟᱱᱟᱨ ᱥᱚᱫᱚᱱ ᱨᱮᱜᱮ ᱮᱛᱚᱦᱚᱵᱚᱜ ᱠᱟᱱᱟ᱾ ᱟᱨ ᱵᱟᱨ ᱵᱟᱨ ᱱᱚᱝᱠᱟᱱᱟᱜ ᱪᱤᱛᱟᱹᱨ ᱟᱵᱚ ᱥᱟᱢᱟᱝ ᱨᱮ ᱦᱮᱡ ᱟᱠᱟᱱᱟ᱾ ᱟᱵᱚ ᱠᱤᱪᱷᱩ ᱫᱤᱱ ᱞᱟᱦᱟ ᱨᱮᱜᱮ ᱵᱚᱱ ᱧᱮᱞ ᱠᱮᱫᱟ ᱥᱟᱱᱛᱚᱱᱩ ᱥᱮᱱᱟᱜ ᱜᱷᱚᱴᱚᱱ ᱦᱚᱸ, ᱡᱟᱦᱟᱸ ᱨᱮᱫᱚ IT ᱢᱤᱱᱤᱥᱴᱟᱨᱟᱜ ᱛᱤ ᱠᱷᱚᱱ ᱠᱟᱜᱚᱡᱽ ᱦᱟᱛᱟᱣ ᱠᱟᱛᱮ ᱚᱨ ᱪᱤᱨᱟᱹ ᱠᱮᱫᱟᱭ, ᱟᱨ ᱡᱟᱦᱟᱸ ᱠᱷᱟᱹᱛᱤᱨ ᱛᱮ ᱛᱮᱦᱮᱧ ᱩᱱᱤ ᱥᱟᱥᱯᱮᱱᱰ ᱢᱮᱱᱟᱭ ᱟᱠᱟᱫᱮᱭᱟ᱾ और प्रधानमंत्री जी माननीय नरेंद्र मोदी जी ने आज़ादी के बाद पहली बार किसानों के लिए सॉइल हेल्थ कार्ड जैसी योजना के माध्यम से किसानों को जागरूक करने के लिए और उनको कार्ड तक पहुंचाने का काम किया। और उसके लिए लगभग जो कार्ड, सॉइल हेल्थ कार्ड है, वो दो फेज के अंदर किसानों तक पहुंचे और पहले फेज में लगभग 11 करोड़ और दूसरे फेज के अंदर लगभग 11 करोड़ और 74 लाख सॉइल हेल्थ कार्ड दिए। और इसकी वजह से आज भी किसान आकर कहते हैं कि इस टेस्टिंग की वजह से किसानों को बहुत, टेस्टिंग करने के बाद में किसानों ᱛᱮᱦᱮᱧ ᱢᱚᱱᱥᱩᱱ ᱥᱚᱛᱨᱚ ᱠᱟᱹᱢᱤ ᱦᱚᱨᱟ ᱮᱛᱚᱦᱚᱵ ᱢᱟᱲᱟᱝ ᱨᱮᱜᱮ ᱚᱯᱳᱡᱤᱥᱚᱱ ᱯᱟᱨᱴᱤ ᱠᱚᱣᱟᱜ ᱠᱟᱛᱷᱟ ᱨᱟᱯᱟᱪᱟᱜ ᱛᱚᱸᱜᱮ ᱨᱮᱜᱮ ᱢᱮᱱᱟᱜ ᱟᱠᱟᱫᱟ᱾ ᱟᱨ ᱟᱯ ᱯᱟᱨᱴᱤ ᱨᱮᱱ ᱮᱢᱯᱤ ᱠᱚ ᱥᱚᱝᱥᱚᱫ ᱨᱮ ᱪᱟᱹᱥᱤ ᱠᱚᱣᱟᱜ ᱦᱩᱞᱥᱟᱹᱭ ᱟᱨ ᱪᱟᱹᱥᱤ ᱠᱚᱣᱟᱜ ᱟᱹᱭᱤᱱ ᱤᱫᱤ ᱠᱟᱛᱮ ᱯᱨᱚᱴᱮᱥᱴ ᱨᱮᱭᱟᱜ ᱪᱤᱛᱟᱹᱨ ᱦᱚᱸ ᱧᱮᱞ ᱧᱟᱢ ᱟᱠᱟᱱᱟ᱾ ᱩᱱᱠᱩᱣᱟᱜ ᱞᱟᱹᱭ, ᱛᱟᱞᱢᱟ ᱥᱚᱨᱠᱟᱨᱟᱜ ᱞᱟᱹᱠᱛᱤ ᱠᱟᱱᱟ ᱯᱮᱭᱟ ᱪᱟᱹᱥᱤ ᱟᱹᱭᱤᱱ ᱵᱚᱫᱚᱞ ᱟᱨ ᱪᱟᱹᱥᱤ ᱠᱚᱣᱟᱜ ᱦᱩᱞᱥᱟᱹᱭ ᱢᱩᱪᱟᱹᱫ ᱨᱮᱱᱟᱜ᱾ ᱛᱮᱦᱮᱧ ᱟᱵᱚ ᱡᱟᱦᱟᱸ ᱵᱚᱱ ᱧᱮᱞ ᱧᱟᱢ ᱮᱫᱟ ᱢᱚᱱᱥᱩᱱ ᱥᱚᱛᱨᱚ ᱨᱮ, ᱢᱚᱱᱥᱩᱱ ᱥᱚᱛᱨᱚ ᱨᱮ ᱢᱤᱫ ᱞᱮᱛᱟᱲ ᱚᱱᱮ ᱡᱮ ᱮᱯᱮᱨᱦᱮᱸᱰᱮᱡ, ᱠᱟᱛᱷᱟ ᱨᱟᱯᱟᱪᱟᱜ ᱮᱛᱚᱦᱚᱵ ᱟᱠᱟᱱ ᱛᱚᱸᱜᱮ ᱜᱮ ᱢᱮᱱᱟᱜ ᱟᱠᱟᱫᱟ᱾ ᱚᱡᱮ ᱡᱟᱦᱟᱸ ᱠᱚ ᱢᱮᱱᱟᱜ ᱟᱠᱟᱫᱟ, ᱚᱡᱮ ᱫᱚ ᱯᱮᱴᱨᱳᱞ ᱰᱤᱡᱮᱞ ᱨᱮᱱᱟᱜ ᱜᱚᱱᱚᱝ ᱡᱟᱹᱥᱛᱤ, ᱪᱟᱹᱥᱤ ᱠᱚᱣᱟᱜ ᱦᱩᱞᱥᱟᱹᱭ ᱢᱮᱱᱫᱚ ᱡᱟᱦᱟᱸ ᱯᱷᱟᱨᱢ ᱞᱚ ᱯᱮᱭᱟ ᱞᱟᱹᱜᱩ ᱟᱠᱟᱱ, ᱚᱱᱟ ᱯᱮᱭᱟ ᱯᱷᱟᱨᱢ ᱞᱚ ᱵᱟᱠᱷᱨᱟ ᱛᱮ, ᱡᱟᱦᱟᱸ ᱫᱚ ᱛᱟᱞᱢᱟ ᱥᱚᱨᱠᱟᱨ ᱵᱟᱭ ᱨᱩᱣᱟᱹᱲ ᱦᱟᱛᱟᱣ ᱮᱫᱟ ᱟᱨ ᱪᱟᱹᱥᱤ ᱠᱚ ᱛᱤᱦᱤᱧ 8 ᱪᱟᱸᱫᱚ ᱦᱟᱹᱵᱤᱡ ᱢᱤᱫ ᱞᱮᱛᱟᱲ ᱩᱱᱠᱩ ᱦᱩᱞᱥᱟᱹᱭ ᱟᱠᱟᱱ ᱨᱮᱜᱮ ᱢᱮᱱᱟᱜ ᱟᱠᱟᱫ ᱠᱚᱣᱟ᱾ ᱫᱤᱞᱞᱤ ᱨᱮᱱᱟᱜ ᱨᱟᱡᱽ ᱰᱟᱦᱟᱨ ᱦᱟᱹᱵᱤᱡ ᱟᱵᱚ ᱵᱚᱱ ᱧᱮᱞ ᱟᱠᱟᱫᱟ, ᱥᱤᱝᱜᱷᱩ ᱵᱚᱨᱰᱟᱨ, ᱴᱤᱠᱨᱤ ᱵᱚᱨᱰᱟᱨ ᱠᱷᱚᱱ ᱮᱦᱚᱵ ᱠᱟᱛᱮ ᱫᱤᱞᱞᱤ ᱨᱮᱱᱟᱜ ᱨᱟᱡᱽ ᱰᱟᱦᱟᱨ ᱡᱚᱱᱛᱚᱨ ᱢᱚᱱᱛᱚᱨ ᱦᱟᱹᱵᱤᱡ ᱟᱨ ᱪᱟᱹᱥᱤ ᱠᱚ ᱟᱠᱚᱣᱟᱜ ᱢᱤᱫ ᱥᱚᱝᱥᱚᱫ ᱦᱚᱸᱠᱚ ᱵᱮᱱᱟᱣ ᱟᱠᱟᱫᱟ᱾ ᱛᱚ ᱱᱚᱝᱠᱟ ᱠᱟᱛᱮ ᱪᱟᱹᱥᱤ ᱠᱚᱣᱟᱜ ᱦᱩᱞᱥᱟᱹᱭ ᱪᱟᱞᱟᱜ ᱠᱟᱱᱟ ᱟᱨ ᱱᱚᱣᱟ ᱨᱮ ᱵᱤᱨᱳᱫᱷᱤ ᱠᱚ ᱡᱟᱦᱟᱸᱭ ᱢᱮᱱᱟᱜ ᱟᱠᱟᱫ ᱠᱚᱣᱟ ᱩᱱᱠᱩ ᱥᱟᱯᱳᱨᱴ ᱟᱠᱟᱫᱟ ᱠᱚ, ᱠᱚᱝᱜᱨᱮᱥ ᱦᱚᱸᱭ ᱥᱟᱯᱳᱨᱴ ᱟᱠᱟᱫᱟ, ᱟᱯ ᱯᱟᱨᱴᱤ ᱦᱚᱸᱭ ᱥᱟᱯᱳᱨᱴ ᱟᱠᱟᱫᱟ, ᱥᱮ ᱥᱟᱱᱟᱢ ᱠᱚᱜᱮ ᱠᱚ ᱥᱟᱯᱳᱨᱴ ᱟᱠᱟᱫᱟ ᱱᱚᱣᱟ ᱠᱟᱛᱷᱟ, ᱪᱟᱹᱥᱤ ᱦᱩᱞᱥᱟᱹᱭ ᱨᱮᱱᱟᱜ ᱡᱟᱦᱟᱸ ᱠᱟᱛᱷᱟ ᱠᱟᱱᱟ᱾ ᱟᱨ ᱟᱯ ᱯᱟᱨᱴᱤ ᱨᱮᱱ ᱟᱹᱜᱩᱣᱟᱹᱱ ᱠᱚ ᱱᱟᱦᱟᱜ ᱚᱠᱛᱚ ᱨᱮ ᱥᱚᱝᱥᱚᱫ ᱨᱮ ᱪᱟᱹᱥᱤ ᱠᱚᱣᱟᱜ ᱦᱩᱞᱥᱟᱹᱭ ᱵᱟᱠᱷᱨᱟ ᱡᱟᱹᱥᱛᱤ ᱠᱟᱛᱷᱟ ᱨᱚᱲ ᱞᱟᱹᱜᱤᱫ ᱥᱮ ᱱᱚᱣᱟ ᱠᱟᱛᱷᱟ ᱡᱟᱹᱥᱛᱤ ᱡᱷᱟᱞᱠᱟᱣ ᱦᱚᱪᱚᱭ ᱞᱟᱹᱜᱤᱫ ᱛᱮ ᱚᱸᱰᱮ ᱦᱚᱸ ᱵᱤᱨᱳᱫᱷ ᱠᱚ ᱥᱚᱫᱚᱨ ᱟᱠᱟᱫᱟ᱾ ᱟᱨ ᱪᱟᱹᱥᱤ ᱠᱚᱣᱟᱜ ᱡᱟᱦᱟᱸ ᱯᱮᱭᱟ ᱯᱷᱟᱨᱢ ᱞᱚ ᱵᱤᱨᱩᱫᱽ ᱨᱮ ᱟᱠᱚᱣᱟᱜ ᱚᱭ ᱤᱛᱟᱹᱜ ᱛᱟᱠᱚ᱾ ᱚᱱᱟ ᱵᱟᱠᱷᱨᱟ ᱟᱭᱢᱟ ᱫᱷᱟᱣ ᱫᱩᱯᱲᱩᱵ ᱦᱚᱸ ᱦᱩᱭ ᱟᱠᱟᱱᱟ ᱠᱮᱱᱫᱨᱚ ᱥᱚᱨᱠᱟᱨ ᱥᱟᱞᱟᱜ, ᱢᱮᱱᱠᱷᱟᱱ ᱡᱟᱦᱟᱱ ᱩᱯᱟᱹᱭ ᱱᱤᱛ ᱦᱟᱹᱵᱤᱡ ᱛᱮ ᱟᱹᱣᱨᱤ ᱧᱟᱢᱚᱜᱚᱜᱼᱟ, ᱡᱟᱦᱟᱱᱟᱜ ᱥᱚᱞᱦᱮ ᱰᱟᱦᱟᱨ ᱟᱹᱣᱨᱤ ᱠᱚ ᱩᱰᱩᱠ ᱫᱟᱲᱮᱭᱟᱜᱼᱟ᱾ ᱛᱟᱞᱢᱟ ᱥᱚᱨᱠᱟᱨ ᱱᱤᱛ ᱚᱱᱟ ᱵᱟᱭ ᱠᱷᱚᱡᱚᱜᱚᱜ ᱠᱟᱱᱟ, ᱚᱱᱟ ᱟᱹᱭᱤᱱᱮ ᱨᱩᱣᱟᱹᱲ ᱦᱟᱛᱟᱣᱟ᱾ ᱢᱮᱱᱠᱷᱟᱱ ᱪᱟᱹᱥᱤ ᱠᱚᱦᱚᱸ ᱢᱚᱱᱮ ᱠᱮᱴᱮᱡ ᱠᱟᱛᱮᱫ, ᱜᱚᱴᱟ ᱠᱟᱛᱮᱫ ᱚᱸᱰᱮ ᱫᱤᱞᱞᱤ ᱨᱮ ᱢᱮᱱᱟᱜ ᱟᱠᱟᱫ ᱠᱚᱣᱟ᱾ ᱛᱤᱱ ᱦᱟᱹᱵᱤᱡ ᱛᱟᱞᱢᱟ ᱥᱚᱨᱠᱟᱨ ᱱᱚᱣᱟ ᱪᱟᱹᱥᱤ ᱟᱹᱭᱤᱱ ᱵᱟᱭ ᱨᱩᱣᱟᱹᱲ ᱦᱟᱛᱟᱣᱟ, ᱩᱱ ᱦᱟᱹᱵᱤᱡ ᱟᱠᱚᱣᱟᱜ ᱱᱚᱣᱟ ᱦᱩᱞᱥᱟᱹᱭ ᱢᱤᱫ ᱞᱮᱛᱟᱲ ᱛᱚᱸᱜᱮ ᱜᱮ ᱛᱟᱦᱮᱱᱟ᱾ ᱮᱱᱛᱮ ᱠᱷᱟᱱ ᱪᱟᱹᱥᱤ ᱦᱩᱞᱥᱟᱹᱭ ᱛᱤᱦᱤᱧ ᱡᱟᱦᱟᱸ ᱦᱩᱭᱩᱜ ᱠᱟᱱᱟ, ᱵᱤᱨᱳᱫᱷᱤ ᱫᱚᱞ ᱠᱚᱦᱚᱸ ᱠᱚ ᱥᱟᱯᱳᱨᱴ ᱟᱠᱟᱫᱟ᱾ ᱛᱟᱞᱢᱟ ᱥᱚᱨᱠᱟᱨᱟᱜ ᱠᱤ ᱱᱚᱣᱟ ᱞᱟᱹᱭ ᱜᱟᱱᱚᱜᱼᱟ ᱵᱷᱚᱨᱟᱰᱩᱵᱤ ᱨᱮᱱᱟᱜ ᱢᱤᱫᱴᱟᱝ ᱪᱤᱛᱟᱹᱨ ᱠᱟᱱ ᱛᱟᱭᱟ? ᱪᱟᱞᱟᱜ ᱨᱮᱱᱟᱜ ᱢᱤᱫᱴᱟᱝ ᱚᱠᱛᱚ ᱦᱩᱭ ᱟᱠᱟᱱ ᱛᱟᱭᱟ? ᱵᱟᱝ ᱵᱟᱰᱟᱭᱚᱜ ᱠᱟᱱᱟ᱾ ᱢᱮᱱᱠᱷᱟᱱ ᱱᱚᱣᱟ ᱛᱟᱞᱟᱨᱮ ᱟᱨᱦᱚᱸ ᱢᱤᱫᱴᱟᱝ ᱠᱟᱛᱷᱟ ᱥᱟᱢᱟᱝ ᱨᱮ ᱦᱮᱡ ᱟᱠᱟᱱᱟ᱾ ᱢᱤᱫ ᱚᱠᱛᱚ ᱛᱟᱞᱢᱟ ᱥᱚᱨᱠᱟᱨ ᱟᱭᱟᱜ ᱨᱤᱯᱳᱨᱴ ᱢᱤᱫᱴᱟᱝ ᱮ ᱩᱰᱩᱠ ᱞᱮᱫᱟ, ᱡᱟᱦᱟᱸ ᱨᱮ ᱞᱟᱹᱭ ᱞᱮᱫᱟᱭ ᱡᱮ ᱪᱟᱹᱥᱤ ᱦᱩᱞᱥᱟᱹᱭ ᱨᱮ ᱥᱮᱞᱮᱫ ᱟᱠᱟᱱ ᱢᱤᱫᱴᱟᱝ ᱪᱟᱹᱥᱤ ᱦᱚᱸ ᱵᱟᱝ ᱠᱚ ᱵᱚᱸᱜᱟ ᱛᱟᱞᱟᱣ ᱟᱠᱟᱱᱟ, ᱵᱟᱝ ᱠᱚ ᱦᱟᱱᱟ ᱯᱩᱨᱤ ᱟᱠᱟᱱᱟ᱾ ᱢᱮᱱᱠᱷᱟᱱ ᱯᱟᱧᱡᱟᱵᱽ ᱨᱮᱱ ᱠᱮᱯᱴᱮᱱ ᱚᱢᱨᱤᱱᱫᱚᱨ ᱥᱤᱝ ᱟᱜ ᱟᱹᱜᱩᱣᱟᱹᱱ ᱛᱮ ᱡᱟᱦᱟᱸ ᱥᱚᱨᱠᱟᱨ ᱪᱟᱞᱟᱜ ᱠᱟᱱᱟ, ᱠᱚᱝᱜᱨᱮᱥ ᱨᱮᱱ ᱥᱚᱨᱠᱟᱨ, ᱩᱱᱠᱩ ᱢᱤᱫᱴᱟᱝ ᱡᱟᱦᱟᱸ ᱨᱤᱯᱳᱨᱴ ᱚᱸᱰᱮ ᱠᱷᱚᱱᱟᱜ ᱠᱚ ᱩᱰᱩᱠ ᱟᱠᱟᱫᱟ ᱯᱟᱧᱡᱟᱵᱽ ᱠᱷᱚᱱ, ᱵᱟᱰᱟᱭᱚᱜ ᱠᱟᱱᱟ ᱡᱮ 200 ᱠᱷᱚᱱ ᱦᱚᱸ ᱡᱟᱹᱥᱛᱤ ᱪᱟᱹᱥᱤ ᱠᱚ ᱵᱚᱸᱜᱟ ᱛᱟᱞᱟᱣ ᱟᱠᱟᱱᱟ᱾ ᱮᱱᱛᱮ ᱠᱷᱟᱱ ᱛᱟᱞᱢᱟ ᱥᱚᱨᱠᱟᱨ ᱟᱨ ᱯᱟᱧᱡᱟᱵᱽ ᱥᱚᱨᱠᱟᱨ ᱛᱟᱞᱟᱨᱮ ᱡᱟᱦᱟᱸᱭ ᱦᱚᱸᱜᱼᱚ ᱱᱟ ᱨᱤᱯᱳᱨᱴ ᱨᱮᱱᱟᱜ ᱯᱷᱟᱨᱟᱠ ᱢᱤᱫᱴᱮᱱ ᱧᱮᱞ ᱧᱟᱢᱚᱜ ᱠᱟᱱᱟ, ᱟᱹᱰᱤ ᱢᱟᱨᱟᱝ ᱯᱷᱟᱨᱟᱠ᱾ ᱮᱱᱛᱮ ᱠᱷᱟᱱ ᱛᱟᱞᱢᱟ ᱥᱚᱨᱠᱟᱨ ᱠᱤ ᱥᱟᱹᱨᱤᱜᱮ ᱩᱠᱩ ᱟᱠᱟᱫᱟᱭ? ᱱᱤᱛᱚᱜ ᱡᱟᱦᱟᱸᱭ ᱢᱮᱱᱟᱜ ᱟᱠᱟᱫ ᱠᱚᱣᱟ, ᱪᱟᱹᱥᱤ ᱠᱚᱠᱚ ᱦᱩᱞᱥᱟᱹᱭᱮᱫᱟ, ᱱᱩᱠᱩ ᱪᱟᱹᱥᱤᱭᱟᱜ ᱜᱚᱡ ᱠᱷᱚᱵᱚᱨ ᱥᱮ ᱵᱚᱸᱜᱟ ᱛᱟᱞᱟᱣ ᱟᱠᱟᱱ ᱠᱷᱚᱵᱚᱨ ᱪᱮᱫᱟᱜ ᱮ ᱩᱠᱩᱭᱮᱫᱟ? ᱟᱨ ᱯᱟᱧᱡᱟᱵᱽ ᱥᱚᱨᱠᱟᱨ ᱫᱚ ᱱᱚᱣᱟ ᱥᱟᱱᱟᱢᱟᱜ ᱛᱤᱦᱤᱧ ᱮ ᱥᱚᱫᱚᱨ ᱟᱠᱟᱫᱟ ᱨᱤᱯᱳᱨᱴ ᱛᱟᱞᱟᱛᱮ᱾ ᱥᱟᱶ ᱥᱟᱶᱛᱮ ᱱᱚᱣᱟ ᱨᱤᱯᱳᱨᱴ ᱛᱟᱞᱟ ᱥᱚᱫᱚᱨ ᱠᱟᱛᱮ ᱯᱟᱧᱡᱟᱵᱽ ᱥᱚᱨᱠᱟᱨ ᱱᱚᱝᱠᱟᱱ ᱠᱟᱛᱷᱟ ᱦᱚᱸᱭ ᱢᱮᱱ ᱟᱠᱟᱫᱟ ᱡᱮ ᱵᱟᱝᱢᱟ ᱡᱟᱦᱟᱸᱭ ᱠᱚ ᱵᱚᱸᱜᱟ ᱛᱟᱞᱟᱣ ᱟᱠᱟᱱᱟ, ᱩᱱᱠᱩ ᱡᱟᱹᱥᱛᱤ ᱠᱷᱚᱱ ᱡᱟᱹᱥᱛᱤ ᱯᱟᱧᱡᱟᱵᱽ ᱨᱮᱱ ᱠᱚ ᱛᱟᱦᱮᱸ ᱠᱟᱱᱟ᱾ ᱟᱨ ᱩᱱᱠᱩ ᱵᱷᱟᱠᱨᱟ, ᱢᱮᱱᱫᱚ ᱡᱟᱦᱟᱸ ᱡᱟᱦᱟᱸ ᱡᱮᱞᱟ ᱨᱮᱱ ᱠᱟᱱᱟ ᱠᱚ, ᱥᱟᱱᱟᱢ ᱡᱮᱞᱟ ᱨᱮ ᱩᱱᱠᱩ ᱵᱷᱟᱠᱨᱟ 10 ᱠᱳᱴᱤ ᱠᱷᱚᱱᱟᱜ ᱦᱚᱸ ᱡᱟᱹᱥᱛᱤ ᱜᱚᱲᱚ ᱥᱚᱯᱚᱦᱚᱫ, ᱠᱟᱹᱣᱰᱤ ᱜᱚᱲᱚ ᱥᱚᱯᱚᱦᱚᱫ ᱯᱟᱧᱡᱟᱵᱽ ᱥᱚᱨᱠᱟᱨᱮ ᱮᱢ ᱟᱠᱟᱫᱟ᱾ ᱮᱱᱛᱮ ᱠᱷᱟᱱ ᱪᱚᱞᱚ, ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱵᱚᱱ ᱧᱮᱞᱟ ᱵᱟᱹᱲᱛᱤ ᱠᱷᱚᱵᱚᱨ ᱠᱚ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱪᱚᱞᱚ, ᱟᱵᱚ ᱡᱟᱦᱟᱸ ᱞᱮᱠᱟ ᱪᱚᱱᱫᱚᱱᱟ ᱵᱟᱣᱨᱤᱭᱟᱜ ᱜᱟᱞᱢᱟᱨᱟᱣ ᱵᱚᱱ ᱟᱸᱡᱚᱢ ᱠᱮᱫᱟ, ᱴᱷᱤᱠ ᱚᱱᱠᱟ ᱜᱮ ᱠᱟᱢᱟᱨᱦᱟᱴᱤ ᱨᱮᱱ ᱴᱤᱮᱢᱥᱤ ᱨᱮᱱ ᱮᱢᱮᱞᱮ ᱢᱚᱫᱚᱱ ᱢᱤᱛᱨᱚᱣᱟᱜ ᱜᱟᱞᱢᱟᱨᱟᱣ ᱦᱚᱸᱵᱚᱱ ᱟᱸᱡᱚᱢ ᱜᱚᱫ ᱞᱮᱜᱮ᱾ স্বাভাবিকভাবে পশ্চিমবঙ্গের শ্রম সংক্রান্ত জুট মিলগুলো, বিড়ি শ্রমিকদের ব্যাপারগুলো, এগুলো কথা হলো যে সব সাজেশনগুলো তৈরি করে আমরা একটা রিপোর্ট তৈরি করে আগে মুখ্যমন্ত্রীর কাছে দেব, স্বাস্থ্য, এই শ্রমমন্ত্রীর কাছে যাব, তাছাড়া মান্নার কাছে যাব, তারপরে আস্তে আস্তে দেখা যাক যেভাবে। বিড়ি শ্রমিকদের কল্যাণে। বিড়ি শ্রমিক, জুট মিল, সার্বিকভাবে তিনটে ডিপার্টমেন্ট খুব ইম্পর্ট্যান্ট। একটা হচ্ছে স্বাস্থ্য, একটা হচ্ছে পরিবহন, আরেকটা হচ্ছে শ্রম। মানে শ্রম খোলা না থাকলে, কোম্পানি না খোলা থাকলে খেতে পাবে না, না খেতে পারলে স্বাস্থ্য থাকবে না, আর স্বাস্থ্য না থাকলে আর পরিবহন শেষ হয়ে যাবে। So food, health, transport and labour, most important. মদনদা, আমরা দেখছি গত পরশুদিন থেকে ত্রিপুরাতে পিকের টিমকে আটকে রাখা হয়েছে, মানে হোটেলের মধ্যে বন্দি করে রাখা হয়েছে। তারপরে অসমে এবং মিজোরামের যে অবস্থা, দুপক্ষের পুলিশের গুলির লড়াই চলছে সীমান্ত নিয়ে, এখানে ঝাড়খণ্ড সরকারকে ভাঙানোর চেষ্টা চলছে। কি বলবেন ভারতবর্ষের এই অবস্থা? অ্যাকচুয়ালি আসামে যে গুলিটা চলেছে, ওটা অমিত শাহের ভিজিটের পরেই হয়েছে। অ্যাকচুয়ালি অমিত শাহ আর গুলি, দাঙ্গা, these words are synonymous. কিন্তু বন্দি করে তো করা যায় না। পশ্চিমবঙ্গকেও তো বন্দি করা হয়েছে, আমাদেরও তো সার্ভিলেন্সে রাখা হয়েছে, আমাকেও তো 23 মাস আটকে রাখা ছিল, তাতেও তো আমি 36,000 মার্জিন নিয়ে জিতে এসেছি। কখনো জোর করে এরকম দুটো রাজ্যের লড়াই বাঁধিয়ে দেওয়া হচ্ছে। এটাই তো বিজেপির কাজ। ওদের মেন কাজ যেটা, ওরা প্রেসিডেন্সিয়াল ফর্ম অফ গভর্নমেন্ট করতে চাইছে, একটা ফ্যাসিস্ট গভর্নমেন্ট, যেখানে ইলেকশন হবে না, one party, one rule, one leader. ভারতবর্ষের মানুষ মেনে নেবে না। ওয়ার্ল্ডের the biggest লোকতন্ত্র, ডেমোক্রেসি, 130 কোটির দেশ, হাতে রাইফেল নিলে খেতে দিলে না, খেতে না দিলে আন্দোলন হবে না। অতএব সেই জায়গায় বিজেপি যাচ্ছে। ᱟᱵᱚ ᱵᱚᱱ ᱟᱸᱡᱚᱢ ᱠᱮᱫᱟ ᱢᱚᱫᱚᱱ ᱢᱤᱛᱨᱚᱣᱟᱜ ᱜᱟᱞᱢᱟᱨᱟᱣ, ᱡᱟᱦᱟᱸ ᱨᱮ ᱩᱱᱤ ᱟᱭᱢᱟ ᱠᱤᱪᱷᱩ ᱠᱟᱛᱷᱟᱭ ᱢᱮᱱ ᱠᱮᱫᱟ᱾ ᱢᱮᱱᱫᱚ ᱱᱟᱦᱟᱜ ᱚᱠᱛᱚ ᱨᱮ ᱡᱟᱦᱟᱸ ᱠᱚ ᱡᱟᱹᱥᱛᱤ ᱞᱟᱹᱠᱛᱤᱭᱟᱱᱟᱜ ᱠᱟᱱᱟ, ᱢᱮᱱᱫᱚ ᱯᱷᱩᱰ, ᱦᱮᱞᱛᱷ, ᱴᱨᱟᱱᱥᱯᱳᱨᱴ ᱟᱨ ᱥᱟᱶᱛᱮ ᱞᱮᱵᱟᱨ, ᱢᱮᱱᱫᱚ ᱡᱟᱦᱟᱸᱭ ᱠᱚᱠᱚ ᱠᱟᱹᱢᱤᱭᱮᱫ ᱛᱟᱵᱚᱱᱟ, ᱩᱱᱠᱩ ᱡᱩᱫᱤ ᱫᱤᱱᱟᱹᱢ ᱦᱤᱞᱳᱜ ᱠᱟᱹᱢᱤ ᱵᱟᱝ ᱠᱚ ᱧᱟᱢᱟ, ᱮᱱᱛᱮᱠᱷᱟᱱ ᱢᱤᱫᱴᱟᱝ ᱜᱷᱟᱨᱚᱸᱡᱽ ᱪᱟᱞᱟᱣ ᱨᱮ ᱟᱹᱰᱤ ᱟᱱᱟᱴ ᱛᱮᱭᱟᱨᱚᱜᱼᱟ᱾ ᱩᱱᱠᱩ ᱡᱩᱫᱤ ᱡᱟᱦᱟᱸᱭ ᱵᱟᱠᱚ ᱠᱟᱹᱢᱤᱭᱟ, ᱠᱟᱹᱢᱤ ᱡᱩᱫᱤ ᱵᱟᱝ ᱠᱚ ᱧᱟᱢ ᱮᱫᱟ, ᱮᱸᱰᱮᱠᱷᱟᱱ ᱡᱚᱢᱟᱜ ᱦᱚᱸ ᱵᱟᱠᱚ ᱧᱟᱢᱟ᱾ ᱥᱟᱶ ᱥᱟᱶᱛᱮ ᱟᱯᱱᱟᱨᱟᱜ ᱦᱚᱲᱢᱚ ᱡᱤᱣᱤ ᱢᱤᱫᱴᱟᱝ ᱵᱷᱟᱹᱞᱟᱹᱭ ᱫᱚᱦᱚ ᱨᱮᱱᱟᱜ ᱦᱚᱸ ᱠᱟᱹᱢᱤ ᱦᱚᱨᱟ ᱠᱟᱱᱟ᱾ ᱨᱮ ᱟᱵᱚ ᱟᱸᱡᱚᱢ ᱠᱮᱫᱟ ᱵᱚᱱ ᱡᱟᱦᱟᱸ ᱞᱮᱠᱟ ᱢᱚᱫᱚᱱ ᱢᱤᱛᱨᱚᱣᱟᱜ ᱠᱟᱛᱷᱟ ᱠᱚ, ᱟᱭᱢᱟ ᱞᱮᱠᱟᱱ ᱠᱟᱛᱷᱟ ᱠᱚ ᱩᱱᱤ ᱜᱩᱨᱩᱛᱛᱚᱭ ᱮᱢ ᱠᱟᱣᱫᱟ᱾ ᱥᱟᱶ ᱥᱟᱶᱛᱮ ᱟᱥᱟᱢ ᱢᱤᱡᱳᱨᱟᱢ ᱨᱮᱱᱟᱜ ᱡᱟᱦᱟᱸ ᱩᱱᱠᱩᱣᱟᱜ ᱥᱤᱢᱟᱹ ᱞᱟᱹᱭᱛᱮ ᱡᱟᱦᱟᱸ ᱠᱷᱟᱹᱯᱟᱹᱨᱤ ᱦᱩᱭᱩᱜ ᱠᱟᱱᱟ, ᱢᱚᱫᱚᱱ ᱢᱤᱛᱨᱚ ᱱᱚᱣᱟ ᱠᱟᱛᱷᱟᱭ ᱢᱮᱱ ᱦᱚᱪᱚ ᱠᱟᱫᱟ ᱡᱮ ᱛᱤᱱ ᱚᱠᱛᱚ ᱚᱸᱰᱮ ᱚᱢᱤᱛ ᱥᱟᱦ ᱥᱮᱱ ᱠᱟᱛᱮ ᱨᱩᱣᱟᱹᱲ ᱦᱮᱡ ᱟᱠᱟᱱᱟᱭ, ᱚᱱᱟ ᱛᱟᱭᱚᱢ ᱠᱷᱚᱱᱟᱜ ᱜᱮ ᱱᱚᱝᱠᱟᱱᱟᱜ ᱢᱤᱫᱴᱟᱝ ᱜᱷᱚᱴᱚᱱᱟ ᱮᱛᱚᱦᱚᱵ ᱟᱠᱟᱱᱟ᱾ ᱱᱚᱝᱠᱟᱱᱟᱜ ᱟᱭᱢᱟ ᱞᱮᱠᱟᱱ ᱠᱩᱠᱞᱤ ᱥᱟᱢᱟᱝ ᱨᱮ ᱦᱮᱡ ᱠᱟᱣᱫᱮᱭᱟ, ᱢᱮᱱᱠᱷᱟᱱ ᱱᱚᱣᱟ ᱠᱩᱠᱞᱤ ᱨᱮᱱᱟᱜ ᱛᱮᱞᱟ ᱨᱮᱦᱚᱸ ᱩᱱᱤ ᱢᱮᱱ ᱟᱠᱟᱫᱟᱭ ᱡᱮ ᱵᱤᱡᱮᱯᱤ ᱯᱟᱨᱴᱤᱭᱟᱜ ᱠᱟᱹᱢᱤ ᱜᱮ ᱱᱚᱣᱟ ᱠᱟᱱᱟ, ᱵᱟᱨᱭᱟ ᱯᱚᱱᱚᱛ ᱠᱷᱟᱹᱯᱟᱹᱨᱤ ᱦᱚᱪᱚ ᱠᱤᱱ, ᱞᱟᱹᱲᱦᱟᱹᱭ ᱦᱚᱪᱚ ᱠᱤᱱ, ᱱᱚᱣᱟ ᱜᱮ ᱩᱱᱠᱩᱣᱟᱜ ᱢᱟᱨᱟᱝ ᱠᱟᱹᱢᱤ ᱠᱟᱱ ᱛᱟᱠᱚᱣᱟ᱾ ᱢᱮᱱᱠᱷᱟᱱ ᱛᱤᱦᱤᱧ ᱞᱮᱠᱟᱱ ᱫᱤᱱ ᱨᱮ ᱟᱥᱟᱢ ᱟᱨ ᱢᱤᱡᱳᱨᱟᱢ ᱨᱮᱱᱟᱜ ᱚᱱᱟ ᱥᱤᱢᱟᱹ ᱵᱟᱠᱷᱨᱟ ᱛᱮ ᱱᱚᱣᱟ ᱞᱟᱹᱲᱦᱟᱹᱭ ᱛᱤᱦᱤᱧ ᱵᱷᱟᱨᱚᱛ ᱫᱤᱥᱚᱢᱮ ᱫᱩᱞᱠᱟᱹᱣ ᱟᱠᱟᱫᱟ᱾ ᱮᱱᱛᱮ ᱠᱷᱟᱱ ᱱᱚᱣᱟ ᱵᱟᱠᱷᱨᱟ ᱛᱮ ᱛᱟᱯᱚᱥ ᱨᱚᱭ, ᱮᱢᱮᱞᱮ ᱛᱟᱯᱚᱥ ᱨᱚᱭᱟᱜ ᱦᱚᱸ ᱢᱤᱫᱴᱟᱝ ᱠᱟᱛᱷᱟᱭ ᱞᱟᱹᱭ ᱟᱠᱟᱫᱟ, ᱪᱚᱞᱚ ᱵᱚᱱ ᱟᱸᱡᱚᱢ ᱜᱚᱫ ᱞᱮᱜᱮ᱾ না, গণতান্ত্রিক বন্দোবস্তে ব্যবস্থায় এরকমভাবে আটকে রাখা তো যায় না, কাউকেই আটকে রাখাটা অপরাধ, ক্রিমিনাল অফেন্স। তো আপনারা এর নিন্দে করছেন? না, তো নিন্দে করার মতন ঘটনা তো নিন্দা করবোই, এ তো নিন্দে করার মতন ঘটনা। আরেকটা জিনিস দেখছি যে বিহার আর এই অসম এবং নাগাল্যান্ডের মধ্যে, মানে মিজোরামের মধ্যে সীমানা নিয়ে, বন্টন নিয়ে গুলি চলেছে, দুপক্ষের পুলিশ মারা গেছে, মানে এটা খুবই দুর্ভাগ্যজনক, এটা খুবই দুর্ভাগ্যজনক এবং এটা নিয়ে রাজ্যগুলোর এবং কেন্দ্রের সিরিয়াস হওয়া উচিত, ভাবা উচিত এবং আগামী দিনে যাতে এই ধরনের কোনো ঘটনা না ঘটে তার জন্য সুনিশ্চিত করা উচিত। ᱟᱵᱚ ᱵᱚᱱ ᱟᱸᱡᱚᱢ ᱠᱮᱫᱟ ᱮᱢᱮᱞᱮ ᱛᱟᱯᱚᱥ ᱨᱚᱭᱟᱜ ᱜᱟᱞᱢᱟᱨᱟᱣ ᱦᱚᱸ᱾ ᱢᱮᱱᱠᱷᱟᱱ ᱱᱚᱝᱠᱟᱱ ᱚᱠᱛᱚ ᱨᱮ ᱟᱵᱚ ᱡᱩᱫᱤ ᱵᱚᱱ ᱧᱮᱞᱟ ᱡᱮ ᱡᱟᱦᱟᱸᱭ ᱴᱤᱮᱢᱥᱤ ᱨᱮᱱ ᱠᱟᱹᱢᱤᱭᱟᱹᱨ ᱠᱚ ᱚᱸᱰᱮ ᱟᱴᱚᱠ ᱠᱟᱛᱮ ᱠᱚ ᱫᱚᱦᱚ ᱟᱠᱟᱫ ᱠᱚᱣᱟ, ᱦᱳᱢ ᱮᱨᱮᱥᱴ ᱠᱟᱛᱮ ᱠᱚ ᱫᱚᱦᱚ ᱟᱠᱟᱫ ᱠᱚᱣᱟ, ᱱᱚᱣᱟ ᱫᱚ ᱡᱮ ᱠᱳᱱᱳ ᱯᱚᱱᱚᱛ ᱨᱮᱱᱟᱜ ᱜᱮ ᱱᱚᱣᱟ ᱫᱚ ᱴᱷᱤᱠ ᱵᱟᱝ ᱠᱟᱱᱟ᱾ ᱡᱟᱦᱟᱸ ᱫᱚ ᱟᱹᱰᱤ ᱢᱤᱫᱴᱟᱝ ᱵᱟᱹᱲᱤᱡ ᱟᱨᱠᱤ ᱜᱷᱚᱴᱚᱱ ᱠᱟᱱᱟ, ᱵᱟᱹᱲᱤᱡ ᱪᱤᱛᱟᱹᱨ ᱠᱟᱱᱟ᱾ ᱱᱚᱣᱟᱛᱮ ᱵᱟᱨᱭᱟ ᱯᱚᱱᱚᱛ ᱛᱟᱞᱟᱨᱮ ᱡᱟᱦᱟᱸ ᱥᱟᱹᱜᱟᱹᱭ, ᱱᱟᱯᱟᱭ ᱢᱤᱫᱴᱟᱝ ᱥᱤᱵᱤᱞ ᱥᱟᱹᱜᱟᱹᱭ ᱛᱟᱦᱮᱱᱟ, ᱚᱱᱟ ᱵᱟᱹᱭ ᱵᱟᱹᱭᱛᱮ ᱠᱟᱥᱟ ᱤᱫᱤᱜᱼᱟ᱾ ᱮᱱᱛᱮ ᱠᱷᱟᱱ ᱨᱟᱡᱽᱟᱹᱨᱤ ᱨᱮᱱᱟᱜ ᱡᱟᱦᱟᱸ ᱞᱟᱹᱲᱦᱟᱹᱭ, ᱚᱱᱟ ᱫᱚ ᱨᱟᱡᱽᱟᱹᱨᱤ ᱦᱟᱹᱵᱤᱡ ᱜᱮ ᱛᱟᱦᱮᱸ ᱦᱚᱪᱚ ᱟᱹᱱᱤᱡ᱾ ᱢᱮᱱᱠᱷᱟᱱ ᱡᱟᱦᱟᱸᱭ ᱴᱤᱮᱢᱥᱤ ᱨᱮᱱ ᱠᱟᱱᱟᱭ ᱥᱮ ᱵᱤᱡᱮᱯᱤ ᱨᱮᱱ ᱠᱟᱱᱟᱭ, ᱦᱚᱭᱛᱳ ᱵᱤᱡᱮᱯᱤ ᱥᱟᱥᱤᱛᱚ ᱚᱱᱟ ᱯᱚᱱᱚᱛ ᱠᱟᱱᱟ, ᱥᱮ ᱵᱮᱝᱜᱚᱞ ᱡᱟᱦᱟᱸ ᱞᱮᱠᱟ ᱴᱤᱮᱢᱥᱤ ᱥᱟᱥᱤᱛᱚ ᱯᱚᱱᱚᱛ ᱠᱟᱱᱟ, ᱮᱱᱛᱮ ᱠᱷᱟᱱ ᱵᱤᱡᱮᱯᱤ ᱨᱮᱱ ᱱᱚᱰᱮ ᱦᱮᱡ ᱞᱮᱱᱠᱷᱟᱱ ᱱᱚᱰᱮ ᱟᱴᱚᱠ ᱫᱚᱦᱚ ᱠᱟᱭ, ᱥᱮ ᱡᱟᱦᱟᱸ ᱵᱤᱡᱮᱯᱤ ᱥᱟᱥᱤᱛᱚ ᱯᱚᱱᱚᱛ ᱠᱟᱱᱟ ᱚᱸᱰᱮ ᱴᱤᱮᱢᱥᱤ ᱨᱮᱱᱮ ᱥᱮᱱ ᱞᱮᱱᱠᱷᱟᱱ ᱚᱸᱰᱮ ᱟᱴᱚᱠ ᱫᱚᱦᱚ ᱠᱟᱭ, ᱱᱚᱣᱟ ᱫᱚ ᱮᱠᱟᱞ ᱵᱟᱭ ᱴᱷᱤᱠᱟ᱾ ᱟᱨ ᱱᱚᱝᱠᱟᱱ ᱡᱟᱦᱟᱸ ᱜᱷᱚᱴᱚᱱᱟ ᱟᱵᱚᱣᱟᱜ ᱢᱮᱫ ᱥᱟᱢᱟᱝ ᱨᱮ ᱵᱟᱨᱚᱝᱵᱟᱨ ᱵᱚᱱ ᱧᱮᱞ ᱧᱟᱢ ᱟᱠᱟᱫᱟ, ᱱᱚᱣᱟ ᱛᱟᱯᱚᱥ ᱨᱚᱭ ᱱᱚᱣᱟ ᱨᱮᱱᱟᱜ ᱮ ᱵᱤᱨᱳᱫᱷ ᱟᱠᱟᱫᱟᱭ᱾ ᱥᱟᱶᱛᱮ ᱢᱚᱫᱚᱱ ᱢᱤᱛᱨᱚᱣᱟᱜ ᱠᱟᱛᱷᱟ ᱦᱚᱸᱵᱚᱱ ᱟᱸᱡᱚᱢ ᱟᱠᱟᱫᱟ, ᱩᱱᱤ ᱦᱚᱸ ᱱᱚᱣᱟ ᱨᱮ ᱵᱤᱨᱳᱫᱷ ᱫᱚᱭ ᱥᱚᱫᱚᱨ ᱟᱠᱟᱫ ᱛᱟᱭᱟᱭ᱾ ᱮᱱᱛᱮ ᱠᱷᱟᱱ ᱛᱤᱦᱤᱧ ᱨᱟᱡᱽᱟᱹᱨᱤ ᱨᱮᱱᱟᱜ ᱱᱚᱣᱟ ᱞᱟᱹᱲᱦᱟᱹᱭ ᱢᱤᱫᱴᱟᱝ ᱦᱩᱰᱤᱧ ᱦᱩᱰᱤᱧ ᱡᱟᱭᱜᱟ ᱠᱷᱚᱱ ᱛᱤᱱᱟᱹᱜ ᱪᱮᱛᱟᱱ ᱨᱮ ᱥᱮᱱ ᱟᱠᱟᱱᱟ, ᱢᱮᱱᱫᱚ ᱱᱚᱣᱟ ᱞᱟᱹᱭ ᱜᱟᱱᱚᱜᱼᱟ ᱢᱤᱫᱴᱟᱝ ᱯᱟᱨᱥᱚᱱᱟᱞᱤ ᱡᱚᱛᱚ ᱦᱚᱲ ᱠᱚ ᱦᱟᱛᱟᱣ ᱟᱠᱟᱫᱟ ᱟᱨ ᱯᱟᱨᱥᱚᱱᱟᱞᱤ ᱢᱤᱫᱴᱟᱝ ᱥᱚᱛᱨᱩᱛᱟ ᱮᱦᱚᱵ ᱟᱠᱟᱱ ᱞᱮᱠᱟ ᱵᱩᱡᱷᱟᱹᱜ ᱠᱟᱱᱟ ᱱᱟᱦᱟᱜ ᱚᱠᱛᱚ ᱨᱮ᱾ ᱟᱨ ᱟᱹᱰᱤ ᱞᱚᱜᱚᱱ ᱢᱟᱪᱷᱟ ᱜᱮ ᱫᱟᱨᱟᱭ ᱠᱟᱱᱟ 2024 ᱨᱮᱱᱟᱜ ᱞᱳᱠᱥᱚᱵᱷᱟ ᱵᱟᱪᱷᱱᱟᱣ, ᱟᱨ ᱚᱱᱟ ᱞᱳᱠᱥᱚᱵᱷᱟ ᱵᱟᱪᱷᱱᱟᱣ ᱨᱮ ᱱᱟᱦᱟᱜ ᱫᱚ ᱵᱤᱡᱮᱯᱤ ᱵᱤᱨᱳᱫᱷᱤ ᱡᱚᱛᱚ ᱠᱷᱚᱱ ᱢᱟᱨᱟᱝ ᱫᱚᱞ ᱞᱮᱠᱟ ᱛᱮᱫᱚᱭ ᱧᱮᱞ ᱧᱟᱢᱚᱜ ᱠᱟᱱᱟ ᱴᱤᱮᱢᱥᱤ᱾ ᱟᱨ ᱴᱤᱮᱢᱥᱤᱭᱟᱜ ᱦᱚᱦᱚᱛᱮ, ᱫᱳ ᱫᱮᱞᱟᱛᱮ ᱥᱟᱱᱟᱢ ᱚᱯᱳᱡᱤᱥᱚᱱ ᱞᱤᱰᱟᱨ ᱠᱚ ᱢᱤᱫ ᱠᱟᱛᱮ ᱵᱤᱡᱮᱯᱤ ᱵᱤᱨᱩᱫᱽ ᱨᱮ ᱞᱟᱹᱲᱦᱟᱹᱭ ᱨᱮᱱᱟᱜ ᱦᱚᱸᱠᱚ ᱠᱩᱨᱩᱢᱩᱴᱩᱭᱮᱫᱟ᱾ ᱮᱱᱛᱮ ᱠᱷᱟᱱ ᱛᱤᱦᱤᱧ ᱞᱮᱠᱟᱱ ᱫᱤᱱ ᱨᱮ ᱛᱟᱞᱢᱟ ᱥᱚᱨᱠᱟᱨ ᱚᱪᱚᱜᱮ ᱨᱮᱱᱟᱜ ᱥᱟᱱᱟᱢ ᱠᱩᱨᱩᱢᱩᱴᱩ ᱨᱮ ᱛᱤᱦᱤᱧ ᱥᱟᱱᱟᱢ ᱚᱯᱳᱡᱤᱥᱚᱱ ᱠᱚ ᱢᱤᱫ ᱟᱠᱟᱱᱟ, ᱡᱟᱦᱟᱸ ᱨᱮ ᱥᱤᱯᱤᱮᱢ ᱟᱨ ᱴᱤᱮᱢᱥᱤ ᱡᱚᱛᱚ ᱠᱷᱚᱱ ᱜᱷᱳᱨ ᱯᱨᱚᱛᱤᱫᱚᱱᱫᱤ ᱠᱤᱱ ᱛᱟᱦᱮᱸ ᱠᱟᱱᱟ, ᱩᱱᱠᱤᱱ ᱦᱚᱸ ᱛᱤᱦᱤᱧ ᱫᱚᱠᱤᱱ ᱜᱟᱛᱮᱜ ᱠᱟᱱᱟ ᱥᱮ ᱜᱟᱛᱮᱜ ᱞᱟᱹᱜᱤᱫᱚᱜ ᱠᱟᱱᱟ᱾ ᱮᱱᱛᱮ ᱠᱷᱟᱱ ᱱᱚᱣᱟ ᱢᱤᱫᱴᱟᱝ ᱟᱹᱰᱤ ᱦᱟᱦᱟᱲᱟᱜ ᱢᱤᱫᱴᱟᱝ ᱜᱷᱚᱴᱚᱱ᱾ ᱮᱱ ᱨᱮᱦᱚᱸ ᱧᱮᱞ ᱨᱮᱱᱟᱜ ᱢᱮᱱᱟᱜ ᱟᱠᱟᱫᱟ ᱡᱮ 2024 ᱞᱳᱠᱥᱚᱵᱷᱟ ᱵᱟᱪᱷᱱᱟᱣ ᱨᱮᱱᱟᱜ ᱡᱟᱦᱟᱸ ᱚᱨᱡᱚ ᱥᱟᱢᱟᱝ ᱨᱮ ᱦᱤᱡᱩᱜᱼᱟ, ᱚᱱᱟ ᱨᱮᱱᱟᱜ ᱯᱷᱟᱨᱟᱠ ᱛᱤᱱᱟᱹᱜ ᱡᱟᱹᱥᱛᱤ ᱦᱟᱱᱛᱮ ᱱᱟᱛᱮᱜᱼᱟ᱾ ᱪᱚᱞᱚ ᱮᱱᱛᱮ ᱠᱷᱟᱱ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱵᱚᱱ ᱧᱮᱞᱟ ᱵᱟᱹᱲᱛᱤ ᱠᱷᱚᱵᱚᱨ ᱠᱚ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ ᱱᱚᱣᱟ ᱠᱷᱚᱵᱚᱨ ᱫᱤᱱ ᱵᱷᱳᱨ ᱟᱠᱷᱲᱟ ᱨᱮ᱾ ᱟᱨ ᱪᱚᱞᱚ ᱵᱚᱱ ᱧᱮᱞ ᱞᱮᱜᱮ ᱵᱟᱹᱲᱛᱤ ᱠᱷᱚᱵᱚᱨ᱾ ᱳᱰᱤᱥᱟ ᱯᱚᱱᱚᱛ ᱨᱮᱱᱟᱜ ᱢᱚᱭᱩᱨᱵᱷᱚᱸᱡᱽ ᱩᱫᱚᱞᱟ ᱨᱮ ᱦᱚᱞᱟ ᱢᱤᱫ ᱢᱤᱫᱩᱱ ᱨᱮ ᱚᱸᱰᱮ ᱥᱮᱴᱮᱨᱮ ᱛᱟᱦᱮᱸ ᱠᱟᱱᱟ ᱡᱷᱟᱲᱠᱷᱚᱸᱰ ᱢᱩᱠᱛᱤ ᱢᱳᱨᱪᱟ ᱨᱮᱱ ᱱᱟᱣᱟ ᱨᱟᱡᱽᱡᱚ ᱥᱚᱵᱷᱟᱯᱚᱛᱤ, ᱢᱮᱱᱫᱚ ᱚᱧᱡᱚᱱᱤ ᱥᱚᱨᱮᱱ᱾ ᱟᱨ ᱚᱸᱰᱮ ᱥᱚᱦᱚᱨ ᱥᱮᱴᱮᱨ ᱠᱟᱛᱮ ᱟᱭᱢᱟ ᱞᱮᱠᱟᱱ ᱠᱟᱛᱷᱟ ᱠᱚ ᱜᱟᱞᱢᱟᱨᱟᱣ ᱜᱚᱴᱟ ᱦᱩᱭᱱᱟ᱾ ᱥᱟᱶ ᱥᱟᱶᱛᱮ ᱚᱸᱰᱮ ᱵᱤᱨᱥᱟ ᱢᱩᱱᱰᱟᱹᱣᱟᱜ ᱡᱟᱦᱟᱸ ᱢᱩᱴᱷᱟᱹᱱ ᱢᱮᱱᱟᱜ ᱟᱠᱟᱫᱟ, ᱚᱱᱟᱨᱮ ᱵᱟᱦᱟ ᱢᱟᱞᱟ ᱟᱨᱟᱣ ᱠᱟᱛᱮ ᱢᱟᱹᱱ ᱦᱚᱸᱭ ᱪᱟᱞ ᱟᱠᱟᱫᱟ᱾ ᱟᱨ ᱚᱱᱟ ᱛᱟᱭᱚᱢ ᱩᱱᱤ ᱟᱭᱟᱜ ᱠᱟᱛᱷᱟ ᱞᱮᱠᱟᱛᱮᱭ ᱞᱟᱹᱭ ᱟᱠᱟᱫᱟ ᱡᱮ ᱫᱟᱨᱟᱭ ᱠᱟᱱ ᱡᱟᱦᱟᱸ ᱯᱚᱧᱪᱟᱭᱮᱛ ᱵᱟᱪᱷᱱᱟᱣ ᱢᱮᱱᱟᱜ ᱟᱠᱟᱫᱟ, ᱚᱱᱟᱨᱮ ᱥᱟᱱᱟᱢ ᱠᱟᱹᱢᱤᱭᱟᱹᱨ ᱠᱚ ᱟᱡ ᱫᱤᱥ ᱦᱩᱫᱤᱥᱮ ᱮᱢᱟᱣᱟᱠᱚᱣᱟ ᱥᱮ ᱦᱚᱨ ᱰᱟᱦᱟᱨᱮ ᱩᱫᱩᱜ ᱟᱠᱚᱣᱟ᱾ ᱟᱵᱚ ᱡᱩᱢᱤᱫ ᱵᱚ ᱛᱟᱦᱮᱱ ᱢᱟ᱾ ᱟᱨ ᱦᱤᱡᱩᱜ ᱠᱟᱱ ᱫᱤᱱ ᱨᱮ ᱡᱟᱦᱟᱸ ᱜᱮ ᱯᱚᱧᱪᱟᱭᱮᱛ ᱟᱨ ᱡᱤᱞᱟ ᱯᱚᱨᱤᱥᱚᱫ ᱤᱞᱮᱠᱥᱚᱱ ᱦᱤᱡᱩᱜ ᱠᱟᱱᱟ ᱱᱟᱦᱟᱜ, ᱚᱱᱟᱨᱮ ᱵᱷᱟᱹᱜᱤ ᱫᱷᱟᱨᱟ ᱵᱚ ᱯᱟᱨᱯᱷᱚᱨᱢ ᱫᱟᱲᱮᱭᱟᱜ ᱢᱟ᱾ ᱟᱨ ᱱᱚᱣᱟ ᱢᱚᱭᱩᱨᱵᱷᱚᱸᱡᱽ ᱨᱮ ᱟᱵᱚ ᱡᱷᱟᱲᱠᱷᱚᱸᱰ ᱢᱩᱠᱛᱤ ᱢᱳᱨᱪᱟ ᱦᱟᱜ ᱡᱷᱟᱱᱰᱟ ᱵᱚ ᱨᱟᱠᱟᱵ ᱫᱟᱲᱮᱭᱟᱜ ᱢᱟ᱾ ᱟᱵᱚ ᱵᱚᱱ ᱟᱸᱡᱚᱢ ᱠᱮᱫᱟ ᱚᱧᱡᱚᱱᱤ ᱥᱚᱨᱮᱱᱟᱜ ᱜᱟᱞᱢᱟᱨᱟᱣ᱾ ᱢᱮᱱᱠᱷᱟᱱ ᱡᱟᱦᱟᱸ ᱳᱰᱤᱥᱟ ᱨᱮ ᱯᱚᱧᱪᱟᱭᱮᱛ ᱵᱟᱪᱷᱱᱟᱣ ᱦᱩᱭᱩᱜ ᱞᱟᱹᱜᱤᱫ, ᱚᱱᱟᱨᱮ JMM ᱦᱚᱸ ᱟᱹᱰᱤ ᱠᱟᱡᱟᱠ ᱥᱟᱺᱦᱤᱡ ᱮ ᱪᱷᱩᱴᱟᱹᱣ ᱟᱠᱟᱱᱟ ᱟᱭᱟᱜ ᱠᱷᱚᱢᱚᱛᱟ ᱨᱮ ᱥᱮ ᱟᱭᱟᱜ ᱫᱟᱲᱮ ᱨᱮ ᱫᱚᱦᱚᱭ ᱞᱟᱹᱜᱤᱫ ᱥᱟᱱᱟᱢ ᱯᱚᱧᱪᱟᱭᱮᱛ ᱜᱮ᱾ ᱮᱱᱛᱮ ᱠᱷᱟᱱ ᱚᱸᱰᱮ ᱥᱟᱱᱟᱢ ᱯᱟᱨᱴᱤ ᱜᱮ ᱠᱷᱚᱡᱚᱜ ᱟᱠᱚ ᱥᱟᱱᱟᱢ ᱞᱮᱠᱟᱱ ᱯᱚᱧᱪᱟᱭᱮᱛ ᱥᱮ ᱡᱚᱛᱚ ᱯᱚᱧᱪᱟᱭᱮᱛ ᱜᱮ ᱟᱠᱚᱣᱟᱜ ᱜᱚᱵᱚᱞ ᱨᱮ ᱛᱟᱦᱮᱱ ᱢᱟ ᱥᱮ ᱟᱠᱚᱣᱟᱜ ᱫᱚᱠᱷᱚᱞ ᱨᱮ ᱛᱟᱦᱮᱱ ᱢᱟ᱾ ᱚᱱᱠᱟ ᱞᱮᱠᱟ ᱜᱮ JMM party ᱦᱚᱸᱭ ᱠᱷᱚᱡᱚᱜ ᱠᱟᱱᱟ᱾ ᱟᱨ ᱚᱱᱟ ᱦᱚᱛᱮᱡ ᱛᱮ ᱚᱧᱡᱚᱱᱤ ᱥᱚᱨᱮᱱ ᱚᱸᱰᱮ ᱥᱚᱦᱚᱨ ᱥᱮᱴᱮᱨ ᱠᱟᱛᱮᱫ ᱟᱡᱨᱮᱱ ᱠᱟᱹᱢᱤᱭᱟᱹ ᱠᱚ ᱥᱟᱞᱟᱜ ᱜᱟᱞᱢᱟᱨᱟᱣ ᱠᱟᱛᱮᱫ ᱫᱟᱨᱟᱭ ᱠᱟᱱ ᱯᱚᱧᱪᱟᱭᱮᱛ ᱵᱟᱪᱷᱱᱟᱣ ᱨᱮ ᱟᱹᱜᱩᱣᱟᱹᱱ ᱞᱮᱠᱟᱛᱮ ᱥᱮ ᱦᱚᱨ ᱰᱟᱦᱟᱨ ᱩᱫᱩᱜᱤᱡ ᱞᱮᱠᱟᱛᱮ ᱟᱡ ᱚᱸᱰᱮ ᱥᱚᱦᱚᱨ ᱥᱮᱴᱮᱨ ᱮ ᱛᱟᱦᱮᱱᱟ ᱥᱮ ᱚᱱᱟ ᱠᱟᱹᱢᱤ ᱦᱚᱨᱟ ᱨᱮ ᱡᱚᱯᱲᱟᱣ ᱮ ᱛᱟᱦᱮᱱᱟ ᱱᱟᱦᱟᱜ ᱠᱷᱚᱱ ᱜᱮ᱾ ᱢᱮᱱᱠᱷᱟᱱ ᱱᱟᱦᱟᱜ ᱚᱠᱛᱚ ᱨᱮ ᱟᱵᱚ ᱡᱩᱫᱤ ᱵᱚᱱ ᱧᱮᱞᱟ, ᱳᱰᱤᱥᱟ ᱨᱮ ᱚᱸᱰᱮᱱᱟᱜ ᱡᱟᱦᱟᱸ ᱞᱮᱠᱟ ᱦᱚᱭ ᱦᱤᱸᱥᱤᱫ ᱢᱮᱱᱟᱜ ᱟᱠᱟᱫᱟ, ᱚᱱᱟ ᱞᱮᱠᱟᱨᱮ ᱢᱮᱱᱫᱚ ᱚᱧᱡᱚᱱᱤ ᱥᱚᱨᱮᱱ ᱫᱚ ᱡᱷᱟᱲᱠᱷᱚᱸᱰ ᱯᱚᱱᱚᱛ ᱠᱷᱚᱱᱟᱜ ᱮ ᱦᱮᱡ ᱟᱠᱟᱱ ᱛᱟᱵᱚᱱᱟ᱾ ᱟᱨ ᱚᱱᱠᱟᱜᱮ ᱫᱨᱳᱯᱚᱫᱤ ᱢᱩᱨᱢᱩ ᱡᱟᱦᱟᱸᱭ ᱛᱟᱦᱮᱸ ᱠᱟᱱᱟ, ᱩᱱᱤ ᱦᱚᱸ ᱳᱰᱤᱥᱟ ᱠᱷᱚᱱ ᱡᱷᱟᱲᱠᱷᱚᱸᱰ ᱮ ᱥᱮᱱ ᱞᱮᱱᱟ ᱟᱨ ᱦᱟᱞᱮ ᱜᱮ ᱩᱱᱤ ᱦᱚᱸ ᱨᱩᱣᱟᱹᱲ ᱦᱮᱡ ᱠᱟᱛᱮ ᱟᱨᱦᱚᱸ BJP ᱨᱮ ᱡᱚᱭᱮᱱ ᱟᱠᱟᱫᱟᱭ᱾ ᱮᱱᱛᱮ ᱠᱷᱟᱱ ᱫᱟᱨᱟᱭ ᱠᱟᱱ ᱯᱚᱧᱪᱟᱭᱮᱛ ᱵᱟᱪᱷᱱᱟᱣ ᱢᱤᱫᱴᱟᱝ ᱢᱟᱨᱟᱝ ᱞᱟᱹᱲᱦᱟᱹᱭ ᱦᱩᱭᱩᱜᱼᱟ, ᱚᱱᱟ ᱵᱩᱡᱽ ᱛᱤᱭᱳᱜᱚᱜ ᱠᱟᱱᱟ ᱥᱮ ᱵᱟᱰᱟᱭ ᱧᱟᱢᱚᱜ ᱠᱟᱱᱟ, ᱟᱭ ᱩᱢᱟᱹᱱᱚᱜ ᱠᱟᱱᱟ ᱢᱤᱫᱴᱟᱝ᱾ ᱟᱨ ᱚᱱᱟᱜᱮ ᱱᱤᱛ ᱧᱮᱞ ᱨᱮᱱᱟᱜ ᱢᱮᱱᱟᱜ ᱟᱠᱟᱫᱟ᱾ ᱮᱱᱛᱮ ᱠᱷᱟᱱ ᱪᱚᱞᱚ, ᱧᱮᱞ ᱠᱮᱫᱟ ᱵᱚᱱ ᱟᱹᱰᱤ ᱞᱮᱠᱟᱱᱟᱜ ᱠᱷᱚᱵᱚᱨ ᱠᱚ, ᱟᱨ ᱱᱚᱝᱠᱟ ᱜᱮ ᱴᱨᱟᱭᱤᱵᱽ TV ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱟᱯᱮ ᱧᱮᱞ ᱟᱠᱟᱱ ᱛᱟᱦᱮᱱ ᱯᱮ ᱴᱨᱟᱭᱤᱵᱽ TV᱾